ᱯᱮᱲᱟ ᱚᱲᱟᱜ ᱠᱷᱚᱱ ᱩᱛᱩᱧ ᱟᱹᱜᱩ ᱟᱠᱟᱫᱼᱟ, ᱵᱷᱮᱰᱣᱟ ᱟᱨ ᱜᱷᱟᱸᱜᱽᱨᱟ, ᱚᱱᱟ ᱦᱚᱸ ᱫᱮᱥᱤ ᱜᱷᱟᱸᱜᱽᱨᱟ ᱠᱟᱱᱟ, ᱞᱟᱹᱭᱮᱫᱼᱟ ᱠᱚ ᱟᱹᱰᱤ ᱥᱤᱵᱤᱞᱟ᱾ ᱟᱨ ᱤᱭᱟᱹ ᱯᱤᱯᱟᱹ ᱫᱚᱢᱮ ᱡᱚ ᱠᱟᱱᱟ ᱫᱟᱨᱮ ᱨᱮ ᱛᱟᱠᱚ, ᱟᱨ ᱥᱩᱭᱛᱟᱹᱢ ᱯᱮᱭᱟ ᱛᱟᱦᱮᱸ ᱮᱢᱟᱫᱤᱧᱟ ᱠᱚ, ᱢᱤᱫᱴᱤᱡ ᱫᱚ ᱡᱚᱢ ᱠᱮᱜᱼᱟ ᱞᱮ᱾ ᱟᱨ ᱱᱚᱜᱼᱚᱭ ᱛᱟᱨᱮ ᱟᱲᱟᱜ᱾ ᱡᱚᱦᱟᱨ᱾ ᱟᱨ ᱛᱮᱦᱮᱧ ᱥᱮ ᱤᱧ ᱢᱤᱫᱴᱤᱡ ᱯᱮᱲᱟ ᱚᱲᱟᱜ ᱦᱮᱡ ᱟᱠᱟᱱᱟᱹᱧ, ᱟᱨ ᱚᱸᱰᱮ ᱯᱮᱲᱟ ᱚᱲᱟᱜ ᱨᱮ ᱱᱚᱰᱮ ᱵᱟᱜᱟᱱ ᱟᱠᱟᱫ ᱠᱚ, ᱪᱮᱫ ᱠᱚ ᱢᱮᱱᱟᱜᱼᱟ, ᱜᱷᱟᱸᱜᱽᱨᱟ ᱠᱚ ᱟᱨ ᱵᱷᱮᱰᱣᱟ ᱠᱚ᱾ ᱟᱨ ᱜᱷᱟᱸᱜᱽᱨᱟ ᱠᱚ ᱜᱚᱫ ᱠᱮᱜᱼᱟ ᱞᱮ, ᱟᱨ ᱟᱹᱰᱤ ᱥᱚᱠᱛᱚ ᱜᱟᱡᱟᱲ ᱟᱠᱟᱱᱟ᱾ ᱟᱨ ᱢᱮᱱᱟᱜ ᱠᱚᱣᱟ ᱦᱟᱱᱛᱮ ᱨᱮ ᱛᱟᱞᱮ ᱟᱫᱷᱮᱠ ᱠᱚ ᱜᱚᱜᱚᱫ ᱠᱚ, ᱩᱱᱟᱹᱜ ᱫᱚ ᱵᱟᱠᱚ ᱧᱮᱧᱟᱢᱚᱜ ᱠᱟᱱᱟ ᱠᱚ, ᱥᱟᱺᱜᱤᱧ ᱨᱮ ᱢᱮᱱᱟᱜ ᱠᱚᱣᱟ᱾ ᱟᱨ ᱱᱚᱜᱼᱚ ᱱᱚᱝᱠᱟ ᱵᱷᱮᱰᱣᱟ ᱠᱚ ᱡᱚ ᱠᱟᱱᱟ᱾ ᱦᱚᱸ, ᱯᱤᱯᱟᱹ ᱦᱚᱸ ᱥᱚᱠᱛᱚ ᱡᱚ ᱠᱟᱱᱟ᱾ ᱟᱨ ᱤᱭᱟᱹ, ᱱᱚᱜᱼᱚᱭ ᱛᱟᱨᱮ ᱦᱟᱲᱟᱢ ᱦᱚᱸ ᱦᱟᱲᱟᱢᱚᱜ ᱠᱟᱱᱟ, ᱵᱟᱠᱚ ᱜᱚᱫ ᱵᱟᱲᱟ ᱟᱠᱟᱫᱼᱟ ᱥᱮ, ᱜᱚᱫ ᱫᱚᱠᱚ ᱜᱚᱫᱮᱫ ᱜᱮᱭᱟ, ᱟᱫᱚ ᱠᱚᱢ ᱜᱮ ᱦᱚᱲ ᱛᱟᱦᱮᱱᱟᱠᱚ, ᱮᱱᱠᱷᱟᱱ ᱵᱟᱠᱚ ᱜᱚᱫ ᱵᱟᱲᱟᱭᱮᱫᱼᱟ, ᱚᱱᱟ ᱪᱤᱠᱟᱹ᱾ ᱟᱨ ᱜᱚᱫ ᱠᱮᱜᱼᱟ ᱞᱮ, ᱦᱩᱭ ᱟᱠᱟᱱ ᱛᱟᱞᱮᱭᱟ ᱜᱚᱫ ᱠᱚ᱾ ᱟᱨ ᱱᱤᱛᱚᱜ ᱫᱚ ᱯᱤᱯᱟᱹ ᱜᱚᱫᱟᱞᱮ, ᱯᱤᱯᱟᱹ ᱜᱚᱫ ᱠᱟᱛᱮᱫ ᱡᱚᱛᱚ ᱟᱞᱮ ᱥᱟᱢᱴᱟᱣ ᱛᱟᱨᱟᱭᱟ᱾ ᱟᱨ ᱢᱩᱱᱜᱟᱹ ᱟᱲᱟᱜ ᱠᱚ ᱥᱚᱠᱛᱚ ᱟᱲᱟᱜ ᱟᱠᱟᱱᱟ᱾ ᱥᱤᱞᱟᱹᱭ ᱠᱟᱭ ᱠᱤ ᱠᱚᱸᱦᱰᱟ ᱟᱲᱟᱜ ᱟᱨ ᱪᱮᱫ ᱠᱚ ᱢᱮᱛᱟᱜᱼᱟ, ᱵᱷᱮᱰᱣᱟ ᱟᱨ ᱜᱷᱟᱸᱜᱽᱨᱟ ᱢᱤᱫᱴᱷᱮᱱ ᱩᱛᱩ ᱟᱹᱰᱤ ᱥᱤᱵᱤᱞᱟ᱾